ᱠᱟᱱᱟ ᱯᱮ? ᱵᱮᱱᱟᱥᱳᱞ᱾ ᱵᱮᱱᱟᱥᱳᱞ᱾ ᱦᱳᱭ, ᱜᱷᱟᱴᱥᱤᱞᱟᱹ ᱵᱮᱱᱟᱥᱳᱞ᱾ ᱜᱷᱟᱴᱥᱤᱞᱟᱹ ᱵᱮᱱᱟᱥᱳᱞ᱾ ᱟᱨ ᱧᱩᱛᱩᱢ ᱛᱟᱵᱤᱱ ᱫᱚ? ᱦᱤᱨᱟᱢᱩᱱᱤ ᱴᱩᱰᱩ᱾ ᱦᱤᱨᱟᱢᱩᱱᱤ ᱴᱩᱰᱩ᱾ ᱮᱱᱠᱷᱟᱱ ᱛᱮᱦᱮᱧ ᱱᱚᱰᱮ ᱵᱟᱦᱟ ᱨᱮᱵᱤᱱ ᱦᱮᱡ ᱟᱠᱟᱱᱟ, ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ, ᱟᱹᱰᱤ ᱵᱮᱥ, ᱦᱳᱭ᱾ ᱢᱟᱲᱟᱝ ᱛᱮᱵᱤᱱ ᱦᱮᱡ ᱵᱟᱲᱟ ᱟᱠᱟᱱᱟ ᱥᱮ ᱵᱟᱝ ᱜᱮ? ᱦᱳᱭ, ᱯᱤᱪᱷᱞᱮ ᱥᱟᱞ ᱠᱷᱟᱹᱞᱤ ᱞᱤᱧ ᱦᱮᱡ ᱞᱮᱱᱟ᱾ ᱯᱤᱪᱷᱞᱮ ᱥᱟᱞ ᱠᱷᱚᱱ? ᱦᱳᱭ, ᱦᱳᱭ᱾ ᱟᱨ ᱠᱚᱞᱮᱡᱽ ᱫᱚ ᱚᱠᱟ ᱨᱮᱵᱤᱱ ᱠᱚᱞᱮᱡᱟ? ᱱᱚᱰᱮ ᱜᱮ, ᱜᱷᱟᱴᱥᱤᱞᱟᱹ ᱨᱮᱜᱮ᱾ ᱟᱨ ᱛᱤᱱᱟᱹᱜ ᱨᱮ ᱚᱞᱚᱜ ᱫᱚ? First year. First year. ᱮᱱᱠᱷᱟᱱ ᱢᱤᱫᱴᱟᱝ ᱠᱟᱛᱷᱟᱧ ᱠᱩᱞᱤ ᱵᱮᱱᱟ, ᱦᱮᱸ, ᱢᱟ ᱡᱮᱢᱚᱱ ᱞᱟᱹᱭ ᱟᱵᱚ ᱛᱮ ᱫᱤᱥᱚᱢ ᱵᱟᱦᱟ ᱠᱟᱱᱟ, ᱴᱷᱤᱠ ᱜᱮᱭᱟ? ᱮᱱᱠᱷᱟᱱ ᱟᱹᱛᱩ ᱴᱚᱞᱟ ᱨᱮᱱᱟᱜ ᱵᱟᱦᱟ ᱠᱷᱚᱱᱟᱜ ᱪᱮᱫ ᱵᱷᱤᱱᱟᱹᱜᱼᱟ ᱱᱚᱰᱮ ᱫᱚ? ᱪᱮᱫ ᱵᱷᱤᱱᱟᱹᱜᱼᱟ? ᱦᱳᱭ᱾ ᱥᱟᱨᱡᱚᱢ ᱵᱟᱦᱟ᱾ ᱥᱟᱨᱡᱚᱢ ᱵᱟᱦᱟ᱾ ᱥᱟᱨᱡᱚᱢ ᱵᱟᱦᱟ ᱢᱟ ᱟᱹᱛᱩ ᱨᱮᱦᱚᱸ ᱵᱚᱱ ᱞᱟᱜᱟᱣ ᱜᱮᱭᱟ᱾ ᱦᱳᱭ, ᱦᱳᱭ᱾ ᱮᱱᱠᱷᱟᱱ ᱱᱚᱰᱮ ᱫᱤᱥᱚᱢ ᱵᱟᱦᱟ ᱠᱟᱱᱟ, ᱮᱱᱠᱷᱟᱱ ᱫᱤᱥᱚᱢ ᱵᱟᱦᱟ ᱟᱨ ᱟᱹᱛᱩ ᱵᱟᱦᱟ ᱨᱮ ᱪᱮᱫ ᱵᱷᱤᱱᱟᱹᱜᱼᱟ? ᱵᱷᱤᱱᱟᱹ, ᱱᱚᱰᱮ ᱫᱚ ᱡᱚᱛᱚ ᱫᱤᱥᱚᱢ ᱨᱮᱱ ᱦᱚᱲ ᱵᱚᱱ ᱵᱟᱦᱟ ᱫᱟᱲᱮᱭᱟᱜᱼᱟ, ᱚᱱᱟ ᱜᱮ ᱱᱟᱦᱟᱜ, ᱦᱳᱭ᱾ ᱟᱨ ᱟᱹᱛᱩ ᱨᱮᱫᱚ? ᱟᱹᱛᱩ ᱨᱮᱫᱚ ᱠᱷᱟᱹᱞᱤ ᱟᱵᱚ ᱟᱹᱛᱩ ᱨᱮᱱ ᱦᱚᱲ ᱜᱮ ᱱᱟᱦᱟᱜ ᱵᱚᱱ ᱵᱟᱦᱟᱭᱟ᱾ ᱟᱪᱪᱷᱟ, ᱟᱪᱪᱷᱟ, ᱴᱷᱤᱠ ᱜᱮᱭᱟ᱾ ᱮᱱᱠᱷᱟᱱ ᱵᱟᱦᱟ ᱵᱚᱸᱜᱟ ᱫᱚ ᱢᱟᱱᱮ ᱟᱹᱞᱤᱧ ᱞᱤᱧ ᱞᱟᱹᱭᱟ ᱡᱮ ᱵᱟᱝ ᱚᱠᱟ ᱵᱚᱸᱜᱟ ᱨᱮᱵᱚᱱ ᱵᱟᱦᱟᱭ ᱛᱮ? ᱯᱷᱟᱹᱜᱩᱱ ᱨᱮ᱾ ᱯᱷᱟᱹᱜᱩᱱ ᱵᱚᱸᱜᱟ ᱨᱮ᱾ ᱟᱨ ᱛᱤᱱᱟᱹᱜ ᱫᱤᱱᱟᱜ ᱯᱚᱨᱚᱵᱽ ᱠᱟᱱᱟ? ᱢᱮᱱᱠᱷᱟᱱ ᱫᱚ ᱯᱩᱨᱟᱹᱯᱩᱨᱤ ᱢᱟᱹᱦᱱᱟᱹ ᱵᱷᱳᱨ ᱨᱮᱭᱟᱜ ᱠᱟᱱ ᱜᱮᱭᱟ᱾ ᱢᱟᱹᱦᱱᱟᱹ ᱵᱷᱳᱨ᱾ ᱦᱳᱭ᱾ ᱟᱫᱚ ᱵᱟᱝᱟ, ᱢᱤᱫᱴᱟᱝ ᱯᱚᱨᱚᱵᱽ ᱡᱮᱢᱚᱱ ᱢᱤᱫᱴᱟᱝ ᱟᱹᱛᱩ ᱨᱮᱵᱤᱱ ᱠᱚᱨᱟᱣᱮᱫᱼᱟ, ᱮᱱᱠᱷᱟᱱ ᱚᱱᱟ ᱛᱤᱱᱟᱹᱜ ᱫᱤᱱ ᱥᱚᱢᱚᱭ ᱫᱚᱨᱠᱟᱨᱚᱜᱼᱟ? ᱟᱪᱪᱷᱟ, ᱚᱱᱟ ᱞᱟᱹᱜᱤᱫ ᱫᱚ ᱰᱷᱮᱨ ᱠᱷᱚᱱ ᱰᱷᱮᱨ 3 ᱫᱤᱱ ᱵᱟᱠᱷᱟᱱ ᱵᱟᱨᱥᱤᱧ᱾ 3 ᱫᱤᱱ ᱵᱟᱠᱷᱟᱱ ᱵᱟᱨᱥᱤᱧ᱾ ᱵᱟᱦᱟ ᱵᱚᱸᱜᱟ ᱨᱮᱱᱟᱜ ᱯᱩᱭᱞᱩ ᱢᱟᱦᱟ ᱫᱚ ᱪᱮᱫ ᱠᱚ ᱞᱟᱹᱭᱟ? ᱩᱢ ᱱᱟᱲᱠᱟ ᱫᱤᱱ᱾ ᱩᱢ ᱱᱟᱲᱠᱟ ᱫᱤᱱ᱾ ᱟᱨ ᱤᱱᱟᱹ ᱯᱚᱨᱮ ᱫᱚ? ᱵᱚᱸᱜᱟ ᱠᱚᱣᱟ᱾ ᱤᱱᱟᱹ ᱯᱚᱨᱮ ᱛᱮᱫᱚ ᱵᱚᱱ ᱵᱟᱦᱟ ᱵᱚᱸᱜᱟᱭᱟᱵᱚᱱ ᱡᱟᱦᱮᱨ ᱨᱮ᱾ ᱵᱚᱸᱜᱟᱭᱟᱵᱚᱱ᱾ ᱤᱱᱟᱹ ᱯᱚᱨᱮ ᱫᱚ? ᱤᱱᱟᱹ ᱯᱚᱨᱮ ᱫᱚᱵᱚᱱ, ᱪᱮᱫ ᱠᱚ ᱞᱟᱹᱭᱟ, ᱚᱱᱟ ᱫᱚ ᱫᱟᱜ ᱫᱩᱞ ᱜᱮᱵᱚᱱ ᱞᱟᱹᱭᱟ ᱱᱟᱦᱟᱜ᱾ ᱫᱟᱜ ᱫᱩᱞ᱾ ᱦᱳᱭ᱾ ᱟᱪᱪᱷᱟ, ᱥᱮᱸᱫᱽᱨᱟ ᱦᱚᱸ ᱯᱟᱞᱮ ᱦᱩᱭᱩᱜᱼᱟ? ᱦᱳᱭ, ᱥᱮᱸᱫᱽᱨᱟ, ᱦᱳᱭ᱾ ᱥᱮᱸᱫᱽᱨᱟ ᱦᱩᱭᱩᱜᱼᱟ᱾ ᱵᱟᱱᱟᱨ ᱦᱩᱭᱩᱜᱼᱟ, ᱦᱳᱭ᱾ ᱟᱪᱪᱷᱟ, ᱟᱪᱪᱷᱟ᱾ ᱮᱱᱠᱷᱟᱱ ᱴᱷᱤᱠ ᱜᱮᱭᱟ, ᱛᱟᱵᱚᱱ ᱵᱟᱦᱟ ᱥᱮᱨᱮᱧ ᱠᱚᱵᱤᱱ ᱵᱟᱲᱟᱭ ᱜᱮᱭᱟ ᱥᱮ ᱵᱟᱝ? ᱦᱳᱭ, ᱤᱱᱟᱹᱜ ᱞᱤᱧ ᱪᱮᱫ ᱞᱟᱜᱼᱟ, ᱵᱟᱝ ᱢᱮᱱᱛᱮ ᱫᱚ ᱵᱟᱝᱟ, 10 ᱠᱞᱟᱥ ᱨᱮ, ᱟᱫᱚ ᱱᱤᱛᱚᱜ ᱫᱚ ᱦᱟᱸᱜ ᱵᱟᱹᱞᱤᱧ ᱵᱤᱰᱟᱹᱣ ᱟᱠᱟᱫ ᱫᱚᱦᱲᱟ᱾ ᱫᱚᱦᱲᱟ ᱵᱟᱹᱵᱤᱱ ᱵᱤᱰᱟᱹᱣ ᱟᱠᱟᱫᱟ? ᱦᱳᱭ᱾ ᱮᱱᱠᱷᱟᱱ ᱴᱷᱤᱠ ᱜᱮᱭᱟ, ᱪᱮᱫ ᱛᱟᱵᱤᱱ ᱚᱱᱟᱨᱥ ᱫᱚ? ᱚᱱᱟᱨᱥ ᱫᱚ ᱵᱟᱝ, ᱟᱹᱞᱤᱧ ᱯᱷᱟᱨᱥᱴ ᱤᱭᱟᱨ ᱢᱮᱱᱟᱜ ᱞᱤᱧᱟ, ᱟᱨᱴᱥ ᱞᱤᱧ ᱦᱟᱛᱟᱣ ᱠᱟᱜᱼᱟ᱾ ᱟᱨᱴᱥ ᱵᱤᱱ ᱦᱟᱛᱟᱣ ᱠᱟᱜᱼᱟ᱾ ᱦᱳᱭ᱾ ᱴᱷᱤᱠ ᱜᱮᱭᱟ, ᱱᱟᱯᱟᱭ ᱛᱮ ᱚᱞᱚᱜ ᱵᱤᱱ, ᱯᱟᱲᱦᱟᱜ ᱵᱤᱱ, ᱟᱨ ᱵᱟᱦᱟ ᱥᱮᱨᱮᱧ ᱫᱚ ᱟᱞᱚᱵᱤᱱ ᱦᱤᱲᱤᱧᱟ, ᱵᱟᱦᱟ ᱫᱚ ᱟᱵᱚᱣᱟᱜ ᱠᱟᱱᱟ᱾ ᱦᱳᱭ, ᱟᱵᱚᱣᱟᱜ ᱠᱟᱱ ᱜᱮᱭᱟ᱾ ᱟᱪᱪᱷᱟ? ᱦᱳᱭ᱾ ᱦᱳᱭ, ᱴᱷᱤᱠ ᱜᱮᱭᱟ, ᱛᱚᱵᱮ ᱠᱷᱟᱱ ᱨᱟᱹᱥᱠᱟᱹ ᱜᱮᱵᱤᱱ ᱵᱩᱡᱷᱟᱹᱣ ᱠᱮᱜᱼᱟ, ᱵᱮᱱᱟᱥᱚᱞ ᱠᱷᱚᱱᱟᱜ ᱯᱮ ᱦᱮᱡ ᱟᱠᱟᱱᱟ, ᱥᱮ? ᱦᱳᱭ᱾ ᱛᱤᱱᱟᱹᱜ ᱦᱚᱲ ᱯᱮ ᱦᱮᱡ ᱟᱠᱟᱱᱟ ᱚᱸᱰᱮ ᱠᱷᱚᱱ ᱫᱚ? ᱢᱚᱛᱞᱚᱵ, ᱢᱮᱱᱟᱜ ᱞᱮᱜᱮᱭᱟ ᱟᱹᱰᱤ ᱥᱟᱸᱜᱮ ᱜᱮ᱾ ᱥᱟᱸᱜᱮ ᱜᱮ? ᱟᱪᱪᱷᱟ, ᱟᱪᱪᱷᱟ᱾ ᱛᱚ ᱴᱷᱤᱠ ᱜᱮᱭᱟ, ᱤᱱᱠᱟᱹ ᱜᱮ ᱛᱟᱵᱚᱱ, ᱟᱹᱰᱤ ᱟᱭᱢᱟ ᱥᱟᱨᱦᱟᱣ, ᱵᱟᱨ ᱯᱮ ᱠᱟᱛᱷᱟ ᱵᱤᱱ ᱞᱟᱹᱭ ᱠᱮᱜᱼᱟ ᱟᱹᱞᱤᱧᱟᱜ ᱪᱮᱱᱮᱞ ᱛᱟᱞᱟᱛᱮ, ᱟᱹᱞᱤᱧ ᱦᱚᱸ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱛᱚᱵᱮ ᱠᱷᱟᱱ ᱜᱟᱯᱟ ᱢᱮᱭᱟᱝ ᱦᱚᱸ ᱟᱨᱦᱚᱸ ᱠᱟᱞᱚᱢ ᱦᱚᱸ ᱦᱤᱡᱩᱜ ᱛᱟᱵᱚᱱ ᱯᱮ ᱚᱱᱠᱟ ᱜᱮ᱾ ᱦᱳᱭ, ᱢᱟ᱾ ᱴᱷᱤᱠ ᱜᱮᱭᱟ, ᱟᱨ ᱱᱩᱠᱩ ᱠᱚᱫᱚ ᱚᱠᱚᱭ ᱠᱚ, ᱟᱯᱮ ᱨᱮᱱ ᱡᱚᱴᱟᱣ ᱠᱚᱜᱮ ᱯᱟᱞᱮ? ᱦᱳᱭ, ᱡᱚᱴᱟᱣ ᱠᱚᱜᱮ ᱱᱟᱦᱟᱜ᱾ ᱮᱱᱠᱷᱟᱱ ᱱᱩᱠᱩ ᱦᱚᱸ ᱠᱟᱹᱴᱤᱡ ᱢᱤᱫ ᱵᱟᱨ ᱠᱟᱛᱷᱟ ᱞᱤᱧ ᱠᱩᱞᱤ ᱧᱚᱜ ᱠᱚᱣᱟ᱾ ᱱᱚᱣᱟ ᱱᱩᱱᱟᱹᱜ ᱢᱟᱨᱟᱝ ᱯᱮ ᱟᱠᱟ ᱟᱠᱟᱫ ᱫᱚ ᱟᱭ ᱠᱟᱨᱰ ᱠᱟᱱᱟ ᱥᱮ ᱵᱷᱚᱞᱮᱱᱴᱤᱭᱟᱨᱟᱜ ᱠᱟᱱᱟ? ᱵᱷᱚᱞᱮᱱᱴᱤᱭᱟᱨ ᱫᱚ ᱵᱷᱚᱞᱮᱱᱴᱤᱭᱟᱨᱟᱜ ᱠᱟᱱᱟ᱾ ᱟᱪᱪᱷᱟ, ᱛᱮᱦᱮᱧ ᱟᱯᱮ ᱫᱚ ᱚᱱᱮ ᱵᱷᱚᱞᱮᱱᱴᱤᱭᱟᱨ ᱟᱯᱮ? ᱦᱳᱭ᱾ ᱮᱱᱠᱷᱟᱱ ᱛᱤᱱᱟᱹᱜ ᱜᱟᱱ ᱦᱚᱲ ᱥᱟᱞᱟᱜ ᱜᱮᱯᱮ ᱜᱟᱯᱟᱞ ᱢᱟᱨᱟᱣ ᱮᱱᱟ ᱱᱚᱣᱟ ᱛᱮᱦᱮᱧ ᱵᱟᱦᱟ ᱨᱮ? ᱟᱹᱰᱤ ᱟᱭᱢᱟ ᱦᱚᱲ ᱥᱟᱞᱟᱜ ᱞᱮ ᱜᱟᱯᱟᱞ ᱢᱟᱨᱟᱣ ᱮᱱᱟ᱾ ᱦᱚᱸ᱾ ᱡᱟᱦᱟᱸᱭ ᱜᱮ ᱡᱤᱞᱤᱧ ᱡᱤᱞᱤᱧ ᱠᱷᱚᱱ ᱠᱚ ᱦᱮᱡ ᱟᱠᱟᱱᱟ, ᱟᱹᱰᱤ ᱦᱚᱲ ᱥᱟᱞᱟᱜ ᱜᱮᱞᱮ ᱜᱟᱯᱟᱞ ᱢᱟᱨᱟᱣ ᱟᱠᱟᱱᱟ᱾ ᱦᱳᱭ ᱛᱚ᱾ ᱟᱫᱚ ᱟᱹᱰᱤ ᱜᱟᱱ ᱠᱩᱲᱤ ᱠᱚᱞᱤᱧ ᱧᱮᱞ ᱠᱚᱣᱟ, ᱢᱟᱱᱮ ᱠᱚᱲᱟ ᱠᱚ ᱵᱟᱠᱚ ᱨᱚᱲ ᱟᱠᱚᱣᱟ, ᱮᱱᱠᱷᱟᱱ ᱪᱮᱫ ᱠᱟᱨᱚᱱ ᱦᱩᱭ ᱫᱟᱲᱮᱭᱟᱜᱼᱟ? ᱚᱱᱟ ᱫᱚ ᱚᱱᱟ ᱫᱚ ᱵᱟᱵᱤᱱ ᱞᱟᱹᱭ ᱠᱮᱭᱟ? ᱚᱱᱟ ᱫᱚ ᱵᱟᱹᱞᱤᱧ ᱞᱟᱹᱭ ᱠᱮᱭᱟ, ᱪᱮᱫ ᱠᱟᱨᱚᱱ ᱵᱟᱠᱚ ᱨᱚᱲ ᱟᱠᱚᱣᱟ ᱢᱮᱱᱛᱮ, ᱚᱱᱟ ᱫᱚ ᱟᱠᱚ ᱜᱮᱠᱚ ᱵᱟᱰᱟᱭᱟ ᱚᱱᱟ ᱫᱚ᱾ ᱟᱪᱪᱷᱟ, ᱟᱪᱪᱷᱟ᱾ ᱟᱪᱪᱷᱟ, ᱵᱟᱦᱟ ᱵᱚᱸᱜᱟ, ᱱᱚᱣᱟ ᱫᱚ ᱚᱠᱚᱭ ᱠᱚᱣᱟᱜ ᱯᱟᱨᱟᱵᱽ ᱠᱟᱱᱟ? ᱟᱵᱚ ᱥᱟᱱᱛᱟᱲ, ᱟᱵᱚ ᱥᱟᱱᱛᱟᱲ ᱠᱚᱣᱟᱜ᱾ ᱟᱵᱚ ᱥᱟᱱᱛᱟᱲ ᱠᱚᱣᱟᱜ᱾ ᱴᱷᱤᱠ ᱜᱮᱭᱟ᱾ ᱟᱨ ᱪᱮᱫ ᱛᱟᱵᱤᱱ ᱧᱩᱛᱩᱢ ᱵᱟᱵᱤᱱ ᱞᱟᱹᱭ ᱞᱮᱫᱟ? ᱥᱳᱱᱟᱞᱚᱛᱟ ᱦᱟᱸᱥᱫᱟ ᱤᱧᱟᱹᱜ ᱫᱚ᱾ ᱟᱹᱵᱤᱱᱟᱜ ᱫᱚ? ᱤᱧ ᱫᱚ ᱯᱨᱤᱭᱟᱝᱠᱟ ᱢᱩᱨᱢᱩ᱾ ᱯᱨᱤᱭᱟᱝᱠᱟ ᱢᱩᱨᱢᱩ᱾ ᱛᱤᱱᱟᱹᱜ ᱨᱮᱵᱤᱱ ᱚᱞᱚᱜ ᱛᱮ? ᱱᱤᱛᱚᱜ ᱤᱱᱴᱟᱨ ᱞᱤᱧ ᱮᱢ ᱟᱠᱟᱜᱼᱟ᱾ ᱟᱪᱪᱷᱟ, ᱱᱤᱛᱚᱜ ᱤᱱᱴᱟᱨ ᱵᱤᱱ ᱮᱢ ᱟᱠᱟᱜᱼᱟ᱾ ᱦᱮᱸ᱾ ᱟᱨ ᱨᱟᱹᱥᱠᱟᱹ ᱜᱮ ᱵᱩᱡᱷᱟᱹᱜ ᱠᱟᱱᱟ ᱛᱚ? ᱟᱹᱰᱤ ᱨᱟᱹᱥᱠᱟᱹ᱾ ᱴᱷᱤᱠ ᱜᱮᱭᱟ, ᱟᱨ ᱟᱯᱮ ᱢᱟ ᱛᱮᱦᱮᱧ ᱱᱚᱰᱮ ᱯᱩᱨᱟᱹ ᱯᱮ ᱵᱷᱚᱞᱮᱱᱴᱤᱭᱟᱨ ᱮᱫ ᱛᱟᱯᱮᱭᱟ᱾ ᱦᱮᱸ᱾ ᱮᱱᱠᱷᱟᱱ ᱡᱟᱠ, ᱢᱟᱱᱮ ᱦᱚᱲ ᱠᱚ ᱵᱮᱵᱚᱥᱛᱷᱟ ᱪᱮᱫ ᱠᱚ ᱱᱚᱰᱮᱱᱟᱜ ᱡᱚᱢᱟᱜ ᱧᱩᱣᱟᱜ ᱠᱚ ᱢᱮᱱᱟᱜᱼᱟ ᱥᱮ ᱵᱟᱹᱪᱩᱜ ᱟᱹᱱᱤᱡ? ᱡᱚᱢᱟᱜ ᱧᱩᱣᱟᱜ ᱫᱚ ᱢᱮᱱᱟᱜ ᱜᱮᱭᱟ᱾ ᱪᱮᱫ ᱢᱮᱱᱟᱜᱼᱟ? ᱥᱚᱲᱮ᱾ ᱥᱚᱲᱮ ᱢᱮᱱᱟᱜᱼᱟ᱾ ᱴᱷᱤᱠ ᱜᱮᱭᱟ, ᱟᱯᱮ ᱯᱮ ᱡᱚᱢ ᱟᱠᱟᱫ ᱜᱮᱭᱟ ᱛᱚ? ᱟᱞᱮ ᱫᱚ ᱟᱹᱣᱨᱤ ᱞᱮ ᱡᱚᱢᱟ᱾ ᱟᱹᱣᱨᱤ ᱯᱮ ᱡᱚᱢᱟ? ᱦᱳᱭ᱾ ᱴᱷᱤᱠ ᱜᱮᱭᱟ, ᱛᱚᱵᱮ ᱛᱟᱵᱚᱱ ᱡᱚᱢ ᱞᱮᱯᱮ, ᱪᱮᱫᱟᱜ ᱥᱮ ᱟᱹᱰᱤ ᱜᱟᱱ ᱴᱟᱭᱤᱢ ᱦᱚᱸ ᱦᱩᱭᱮᱱ ᱛᱟᱵᱚᱱᱟ᱾ ᱴᱷᱤᱠ ᱜᱮᱭᱟ, ᱛᱚᱵᱮ ᱱᱩᱠᱩ ᱫᱚ ᱛᱟᱦᱮᱸ ᱚᱠᱟ ᱟᱹᱛᱩ ᱵᱤᱱ ᱞᱟᱹᱭ ᱠᱮᱭᱟ? ᱟᱹᱛᱩ? ᱦᱳᱭ᱾ ᱟᱹᱛᱩ ᱫᱚ ᱰᱤᱵᱤᱰᱤ᱾ ᱰᱤᱵᱤᱰᱤ? ᱱᱟᱣᱟ ᱜᱮᱞᱤᱧ ᱟᱸᱡᱚᱢ ᱠᱮᱜᱼᱟ, ᱚᱠᱟᱨᱮ ᱢᱮᱱᱟᱜᱼᱟ ᱚᱱᱟ ᱫᱚ? ᱰᱩᱢᱩᱨᱤᱭᱟ᱾ ᱰᱩᱢᱩᱨᱤᱭᱟ? ᱦᱮᱸ, ᱰᱩᱢᱩᱨᱤᱭᱟ ᱥᱟᱭᱤᱰ ᱨᱮ᱾ ᱛᱚ ᱰᱩᱢᱩᱨᱤᱭᱟ ᱵᱞᱚᱠ ᱰᱤᱵᱤᱰᱤ ᱠᱷᱚᱱᱟᱜ ᱠᱚ ᱦᱮᱡ ᱟᱠᱟᱱ ᱛᱟᱵᱚᱱᱟ᱾ ᱛᱤᱱᱟᱹᱜ ᱜᱟᱱ ᱯᱮ ᱛᱟᱦᱮᱸ ᱠᱟᱱᱟ ᱚᱸᱰᱮ ᱠᱷᱚᱱᱟᱜ ᱫᱚ? ᱚᱸᱰᱮ ᱠᱷᱚᱱᱟᱜ ᱫᱚ ᱢᱮᱱᱟᱜ ᱠᱚᱣᱟ ᱟᱨ ᱵᱟᱨ ᱯᱮ ᱦᱚᱲ ᱜᱮ, ᱛᱚ ᱩᱱᱠᱩ ᱫᱚ ᱵᱷᱚᱞᱮᱱᱴᱤᱭᱟᱨ ᱨᱮᱫᱚ ᱵᱟᱹᱱᱩᱜ ᱠᱚᱣᱟ᱾ ᱟᱨ ᱵᱟᱨ ᱯᱮ ᱦᱚᱲ? ᱦᱳᱭ᱾ ᱟᱪᱪᱷᱟ, ᱟᱪᱪᱷᱟ᱾ ᱡᱟᱠ, ᱢᱟᱱᱮ ᱰᱩᱢᱩᱨᱤᱭᱟᱹ ᱠᱷᱚᱱᱟᱜ ᱠᱚ ᱦᱮᱡ ᱟᱠᱟᱱ ᱛᱟᱵᱚᱱᱟ, ᱰᱤᱵᱤᱰᱤ ᱟᱹᱛᱩ, ᱱᱟᱣᱟ ᱟᱹᱛᱩ ᱞᱤᱧ ᱟᱸᱡᱚᱢ ᱠᱮᱜᱼᱟ, ᱰᱩᱢᱩᱨᱤᱭᱟᱹ ᱮᱨᱤᱭᱟ ᱨᱮ ᱢᱮᱱᱟᱜᱼᱟ᱾ ᱵᱟᱲᱟᱭ ᱟᱹᱱᱤᱡ ᱠᱟᱛᱷᱟ ᱠᱟᱱᱟ ᱡᱮ ᱵᱟᱝᱟ ᱛᱮᱦᱮᱧ ᱱᱚᱰᱮ ᱢᱟᱱᱮ ᱜᱷᱟᱴᱥᱤᱞᱟᱹ ᱠᱚᱞᱮᱡᱽ ᱵᱟᱦᱟ ᱱᱤᱛ ᱠᱷᱚᱱᱟᱜ ᱫᱚ ᱵᱟᱝᱟ, ᱟᱹᱰᱤ ᱫᱤᱱ ᱠᱷᱚᱱᱟᱜ ᱦᱩᱭᱩᱜ ᱠᱟᱱᱟ᱾ ᱟᱫᱚ ᱛᱮᱦᱮᱧ ᱫᱚ ᱦᱟᱸᱜ ᱚᱠᱛᱚ ᱩᱱᱟᱹᱜ ᱵᱟᱹᱪᱩᱜ ᱟᱱᱛᱮ ᱩᱱᱟᱹᱜ ᱵᱟᱹᱞᱤᱧ ᱠᱩᱞᱤ ᱫᱟᱲᱮ ᱠᱚᱣᱟ ᱯᱟᱞᱮ ᱠᱷᱟᱱ, ᱪᱮᱫᱟᱜ ᱥᱮ ᱟᱹᱞᱤᱧ ᱦᱚᱸ ᱛᱚ ᱩᱲᱤᱥᱥᱟ ᱪᱟᱞᱟᱜ ᱨᱮᱱᱟᱜ ᱯᱞᱟᱱᱤᱝ ᱪᱟᱞᱟᱜ ᱠᱟᱱ ᱛᱟᱹᱞᱤᱧᱟ᱾ ᱛᱚ ᱴᱷᱤᱠ ᱜᱮᱭᱟ ᱛᱟᱵᱚᱱ, ᱤᱱᱠᱟᱹ ᱜᱮ ᱛᱟᱵᱚᱱ, ᱢᱟᱲᱟᱝ ᱥᱮᱫ ᱤᱧ ᱫᱮᱠᱷᱟᱣ ᱟᱯᱮ ᱛᱟᱵᱚᱱᱟ᱾ ᱱᱤᱛᱚᱜ ᱫᱷᱟᱹᱵᱤᱡ ᱫᱚ ᱡᱚᱦᱟᱨ ᱜᱮ᱾